ᱯᱟᱹᱨᱥᱤ ᱨᱮᱜᱮ ᱩᱯᱨᱩᱢ, ᱯᱟᱹᱨᱥᱤ ᱨᱮᱜᱮ ᱧᱩᱛᱩᱢ, ᱯᱟᱹᱨᱥᱤ ᱨᱮᱜᱮ ᱟᱢᱟᱜ ᱡᱤᱣᱤ ᱫᱚ᱾ ᱯᱟᱹᱨᱥᱤ ᱵᱟᱝᱠᱷᱟᱱᱮᱢ ᱟᱫᱚᱜ, ᱯᱟᱹᱨᱥᱤ ᱵᱟᱝᱠᱷᱟᱱᱮᱢ ᱢᱟᱞᱚᱴᱚᱜ, ᱯᱟᱹᱨᱥᱤ ᱵᱟᱝᱠᱷᱟᱱ ᱟᱢ ᱫᱚᱢ ᱜᱩᱡᱩᱜ ᱫᱚ᱾ ᱫᱮᱞᱟ ᱛᱚᱵᱮ, ᱛᱮᱦᱮᱧ ᱦᱚᱸ ᱢᱟᱲᱟᱝ ᱞᱮᱠᱟᱜᱮ ᱟᱨ ᱛᱤᱱᱟᱹᱝ ᱜᱟᱱ ᱵᱷᱮᱱᱛᱟ ᱠᱟᱛᱷᱟ ᱵᱚᱱ ᱧᱮᱞᱟ᱾ ᱚᱱᱟ ᱵᱷᱮᱱᱛᱟ ᱠᱟᱛᱷᱟ ᱠᱚ ᱢᱩᱫᱽᱨᱮ ᱯᱩᱭᱞᱩ ᱫᱚᱧ ᱞᱟᱹᱭ ᱟᱵᱚ ᱠᱟᱱᱟ, ᱚᱱᱟ ᱦᱩᱭᱩᱜ ᱠᱟᱱᱟ ᱠᱟᱰᱟ ᱵᱷᱮᱰᱟ᱾ ᱠᱟᱰᱟ ᱵᱷᱮᱰᱟ ᱨᱮᱱᱟᱜ ᱢᱮᱱᱮᱛ ᱫᱚ ᱦᱩᱭᱩᱜ ᱠᱟᱱᱟ ᱵᱟᱝ ᱯᱚᱴᱟᱜ᱾ ᱟᱨ ᱱᱚᱣᱟ ᱠᱟᱛᱷᱟ ᱨᱮ ᱟᱨ ᱵᱟᱝ ᱜᱟᱞᱢᱟᱨᱟᱣ ᱨᱮ ᱚᱠᱟ ᱞᱮᱠᱟ ᱠᱚ ᱵᱮᱵᱷᱟᱨᱟ, ᱚᱱᱟ ᱦᱚᱸ ᱱᱚᱰᱮ ᱟᱹᱭᱟᱹᱛ ᱨᱮ ᱵᱮᱵᱷᱟᱨ ᱠᱟᱛᱮ ᱵᱚᱱ ᱧᱮᱞᱟ᱾ ᱚᱱᱟ ᱫᱚ ᱟᱵᱚ ᱱᱚᱝᱠᱟ ᱵᱚᱱ ᱵᱮᱵᱷᱟᱨ ᱫᱟᱲᱮᱭᱟᱜᱼᱟ, ᱚᱱᱟ ᱦᱩᱭᱩᱜ ᱠᱟᱱᱟ, ᱴᱚᱬᱭᱟ ᱛᱮᱠᱚ ᱫᱚ ᱧᱩᱛᱩᱢ ᱜᱮ ᱥᱟᱸᱜᱮ ᱵᱚᱭᱦᱟ, ᱤᱠᱷᱟᱹᱱ ᱡᱚᱛᱚ ᱠᱟᱰᱟ ᱵᱷᱮᱰᱟ᱾ ᱤᱱᱟᱹ ᱛᱟᱭᱚᱢ ᱵᱚᱱ ᱧᱮᱞᱟ ᱛᱚᱣᱟ ᱠᱟᱴᱠᱚᱢ᱾ ᱛᱚᱣᱟ ᱠᱟᱴᱠᱚᱢ ᱨᱮᱱᱟᱜ ᱢᱮᱱᱮᱛ ᱦᱩᱭᱩᱜ ᱠᱟᱱᱟ ᱞᱟᱵᱲᱚ ᱟᱨ ᱵᱟᱝ ᱞᱤᱪᱟᱹᱲ ᱥᱮ ᱵᱟᱝ ᱠᱮᱴᱮᱡ᱾ ᱚᱱᱟ ᱟᱵᱚ ᱟᱹᱭᱟᱹᱛ ᱨᱮᱵᱚᱱ ᱵᱮᱵᱷᱟᱨᱟ, ᱚᱱᱟ ᱦᱩᱭᱩᱜ ᱠᱟᱱᱟ, ᱩᱱᱤ ᱛᱚᱣᱟ ᱠᱟᱴᱠᱚᱢ ᱴᱷᱮᱱ ᱦᱚᱸ ᱠᱟᱹᱢᱤᱢ ᱟᱥᱚᱜ ᱠᱟᱱᱟ? ᱞᱩᱵᱩᱜ ᱢᱩᱡ ᱜᱮᱨ᱾ ᱱᱚᱣᱟ ᱨᱮᱱᱟᱜ ᱢᱮᱱᱮᱛ ᱦᱩᱭᱩᱜ ᱠᱟᱱᱟ ᱨᱮᱸᱜᱮᱡ᱾ ᱤᱧ ᱫᱚ ᱞᱩᱵᱩᱜ ᱢᱩᱡ ᱜᱮᱨ ᱵᱟᱹᱧ ᱥᱟᱦᱟᱣ ᱫᱟᱲᱮᱭᱟᱜᱼᱟ᱾ ᱞᱚᱞᱚ ᱫᱟᱜ ᱵᱟᱥᱟᱝ ᱫᱟᱜ, ᱠᱷᱟᱸᱰᱟ ᱞᱩᱜᱽᱲᱤ᱾ ᱜᱚᱱᱚᱝ ᱥᱟᱶᱛᱮ ᱯᱮᱭᱟ ᱞᱚᱞᱚ ᱫᱟᱜ ᱵᱟᱥᱟᱝ ᱫᱟᱜ ᱞᱟᱹᱠᱛᱤᱜᱼᱟ᱾ ᱠᱷᱟᱹᱨᱟᱹᱭ ᱵᱚᱦᱚᱜ, ᱪᱟᱰᱨᱟ᱾ ᱢᱟᱨᱟᱝ ᱵᱟᱵᱟ ᱫᱚᱭ ᱠᱷᱟᱹᱨᱟᱹᱭ ᱵᱚᱦᱚᱜ ᱜᱮᱭᱟ᱾ ᱛᱩᱭᱩ ᱵᱷᱩᱜᱟᱹᱜ, ᱚᱛ ᱵᱷᱤᱛᱨᱤ ᱛᱮᱭᱟᱜ ᱦᱚᱨ᱾ ᱱᱟᱦᱟᱜ ᱫᱚ ᱫᱤᱥᱚᱢ ᱨᱮ ᱛᱩᱭᱩ ᱵᱷᱩᱜᱟᱹᱜ ᱜᱮ ᱯᱮᱨᱮᱡ ᱪᱟᱵᱟᱭᱮᱱᱟ᱾ ᱟᱨᱟᱜ ᱥᱟᱫᱚᱢ ᱠᱟᱢᱥᱟᱣ, ᱚᱲᱟᱜ ᱞᱚ᱾ ᱢᱟᱢᱚ ᱛᱮᱠᱚ ᱚᱲᱟᱜ ᱫᱚ ᱟᱹᱰᱤ ᱢᱟᱨᱟᱝ ᱛᱟᱦᱮᱸ ᱠᱟᱱᱟ, ᱚᱱᱟ ᱨᱮᱢᱟ ᱟᱨᱟᱜ ᱥᱟᱫᱚᱢ ᱠᱚ ᱠᱟᱢᱥᱟᱣᱮᱱ ᱫᱚ᱾ ᱞᱚᱭᱚᱜ ᱡᱟᱞᱚ, ᱠᱩᱲᱤ ᱜᱤᱫᱽᱨᱟᱹ᱾ ᱥᱚᱨᱠᱟᱨ ᱫᱚ ᱟᱹᱰᱤ ᱜᱟᱱ ᱞᱚᱭᱚᱜ ᱡᱟᱞᱚ ᱟᱥᱲᱟ ᱦᱚᱸᱭ ᱵᱮᱨᱮᱫ ᱟᱠᱟᱫᱼᱟ᱾ ᱜᱚᱜ ᱥᱮ ᱫᱤᱯᱤᱞ, ᱠᱚᱲᱟ ᱥᱮ ᱠᱩᱲᱤ᱾ ᱢᱚᱨᱟ ᱚᱲᱟᱜ ᱨᱮᱫᱚ ᱜᱚᱜ ᱥᱮ ᱫᱤᱯᱤᱞᱮ ᱦᱮᱡ ᱟᱠᱟᱱᱟ᱾ ᱠᱩᱰᱟᱹᱢ ᱵᱟᱹᱭᱦᱟᱹᱲ, ᱡᱚᱱᱰᱨᱟ ᱟᱨ ᱵᱟᱝ ᱡᱚᱱᱚᱲᱟ᱾ ᱱᱤᱭᱟᱹ ᱥᱮᱨᱢᱟ ᱫᱚ ᱠᱩᱰᱟᱹᱢ ᱵᱟᱹᱭᱦᱟᱹᱲ ᱪᱟᱥ ᱟᱹᱰᱤ ᱜᱮ ᱦᱩᱭ ᱟᱠᱟᱱ ᱛᱟᱞᱮᱭᱟ᱾ ᱞᱮᱢᱮᱧ ᱜᱤᱛᱤᱞ ᱛᱤᱭᱩᱜ, ᱜᱚᱡ᱾ ᱞᱮᱫᱷᱨᱟ ᱵᱩᱰᱷᱤ ᱫᱚ ᱞᱮᱢᱮᱧ ᱜᱤᱛᱤᱞᱮ ᱥᱮᱴᱮᱨ ᱠᱮᱜᱼᱟ᱾ ᱜᱚᱡ ᱥᱤᱢ ᱜᱤᱰᱤ, ᱟᱞᱜᱟ ᱠᱟᱹᱢᱤ᱾ ᱟᱞᱮ ᱛᱟᱞᱟ ᱵᱟᱹᱦᱩ ᱫᱚ ᱜᱚᱡ ᱥᱤᱢ ᱜᱤᱰᱤ ᱦᱚᱸ ᱵᱟᱭ ᱜᱟᱱᱚᱜᱼᱟ᱾ ᱞᱚ ᱥᱟᱨᱮᱡ, ᱨᱟᱺᱰᱤ᱾ ᱠᱩᱱᱟᱹᱢᱤ ᱫᱚ ᱟᱹᱰᱤ ᱟᱬᱜᱟᱛ ᱠᱷᱚᱱ ᱜᱮ ᱞᱚ ᱥᱟᱨᱮᱡ ᱡᱤᱭᱚᱱ ᱠᱷᱮᱢᱟᱣ ᱦᱩᱭᱟᱭ ᱠᱟᱱᱟ᱾ ᱟᱲᱟᱜ ᱥᱤᱫ, ᱢᱟᱱᱟᱜ ᱢᱟᱜ᱾ ᱟᱲᱟᱜ ᱥᱤᱫ ᱠᱚᱲᱟ ᱟᱹᱰᱤ ᱠᱚ ᱰᱤᱸᱜᱚᱨ ᱠᱟᱱᱟ᱾ ᱜᱚᱲᱟ ᱫᱩᱣᱟᱹᱨ ᱡᱷᱤᱡ, ᱯᱷᱚᱜᱽᱲᱟ᱾ ᱵᱟᱞᱟ ᱠᱚᱲᱟᱣᱟᱜ ᱫᱚ ᱜᱚᱲᱟ ᱫᱩᱣᱟᱹᱨ ᱡᱷᱤᱡ ᱜᱮ ᱛᱟᱭᱟ᱾ ᱞᱟᱹᱴᱤᱡ ᱵᱟᱲᱟ, ᱞᱟᱹᱭ ᱟᱹᱪᱩᱨ᱾ ᱫᱟᱹᱱᱜᱤ ᱵᱩᱰᱷᱤ ᱫᱚ ᱵᱟᱝ ᱜᱟᱱᱚᱜ ᱠᱟᱛᱷᱟ ᱠᱚᱭ ᱞᱟᱹᱴᱤᱡ ᱵᱟᱲᱟᱭᱟ᱾ ᱠᱟᱹᱥᱤ ᱵᱟᱦᱟ, ᱵᱚᱦᱚᱜ ᱩᱵ ᱯᱟᱹᱸᱰᱩ᱾ ᱮᱛᱮᱱᱟ ᱜᱚᱲᱚᱢ, ᱟᱹᱰᱤ ᱟᱬᱜᱟᱛ ᱨᱮ ᱠᱟᱹᱥᱤ ᱵᱟᱦᱟ ᱢᱟᱢ ᱫᱤᱯᱤᱞ ᱠᱮᱫ ᱛᱟᱵᱚᱱ ᱫᱚ᱾ ᱠᱟᱢᱟᱨ ᱛᱟᱵᱮᱱ, ᱩᱜᱽᱞᱤ ᱛᱮ ᱛᱩᱧ᱾ ᱵᱟᱹᱭᱨᱤ ᱥᱟᱶ ᱛᱤᱱᱟᱹᱜ ᱮᱢ ᱛᱟᱯᱟᱢᱟ, ᱠᱟᱢᱟᱨ ᱛᱟᱵᱮᱱ ᱠᱷᱟᱱ ᱜᱮᱭ ᱵᱤᱫᱟᱹᱭᱚᱜᱼᱟ᱾ ᱜᱟᱸᱰᱮ ᱛᱮ ᱫᱩᱲᱩᱵ, ᱜᱤᱛᱤᱡ᱾ ᱪᱮᱞᱮ ᱜᱚᱲᱚᱢ ᱵᱩᱰᱷᱤ, ᱜᱟᱸᱰᱮ ᱛᱮᱢ ᱫᱩᱲᱩᱵ ᱮᱱ ᱛᱟᱵᱚ ᱫᱚ᱾ ᱜᱟᱸᱰᱚ ᱩᱞᱴᱟᱹᱣ, ᱥᱤᱢ ᱜᱚᱡ᱾ ᱪᱮᱞᱮᱭᱟ ᱵᱤᱨ, ᱢᱟᱢᱚ ᱚᱲᱟᱜ ᱨᱮᱫᱚ ᱪᱤᱞᱤ ᱠᱚ ᱜᱚᱡᱟᱫ ᱢᱮᱭᱟ? ᱜᱟᱸᱰᱚ ᱠᱚ ᱩᱞᱴᱟᱹᱣ ᱟᱹᱫᱤᱧᱟ᱾ ᱞᱟᱡ ᱞᱚᱜ, ᱨᱮᱸᱜᱮᱡ ᱟᱹᱭᱠᱟᱹᱣ᱾ ᱱᱤᱛ ᱜᱮᱢ ᱡᱚᱢ ᱠᱮᱜᱼᱟ, ᱟᱨᱦᱚᱸ ᱞᱟᱡ ᱞᱚᱜ ᱠᱟᱱ ᱛᱟᱢᱟ᱾ ᱠᱟᱹᱥᱤ ᱜᱮᱞᱮ, ᱜᱚᱱᱚᱝ ᱢᱤᱦᱩ᱾ ᱠᱟᱹᱥᱤ ᱜᱮᱞᱮ ᱠᱚ ᱪᱷᱩᱛᱤᱭᱮᱫ ᱠᱤᱱᱟ᱾ ᱟᱹᱥᱩᱞᱚᱜ, ᱫᱟᱠᱟ ᱡᱚᱢ᱾ ᱢᱩᱞᱤᱭᱟᱹ ᱠᱚ ᱟᱹᱥᱩᱞᱚᱜ ᱠᱚ ᱨᱟᱠᱟᱵ ᱟᱠᱟᱱᱟ᱾ ᱟᱹᱰᱭᱟᱹ ᱰᱟᱝᱨᱟ ᱦᱚᱸᱠᱟ, ᱴᱟᱢᱟᱠ ᱥᱟᱰᱮ᱾ ᱟᱯᱮ ᱟᱹᱛᱩ ᱨᱮ ᱦᱚᱞᱟ ᱧᱤᱫᱟᱹ ᱫᱚ ᱢᱤᱫ ᱧᱤᱫᱟᱹ ᱟᱹᱰᱭᱟᱹ ᱰᱟᱝᱨᱟᱭ ᱦᱚᱠᱟ ᱟᱠᱟᱜᱼᱟ᱾ ᱟᱹᱯᱩᱢ ᱵᱟᱯᱞᱟ ᱧᱮᱞ᱾ ᱜᱚᱡ᱾ ᱥᱟᱦᱟᱜ ᱢᱮ ᱱᱚᱰᱮ ᱠᱷᱚᱱ, ᱵᱟᱝᱠᱷᱟᱱ ᱱᱤᱛ ᱜᱮ ᱟᱹᱯᱩᱢ ᱵᱟᱯᱞᱟ ᱞᱟᱝ ᱧᱮᱞ ᱦᱚᱪᱚ ᱢᱮᱭᱟ᱾ ᱱᱚᱜᱼᱚᱭ ᱱᱚᱝᱠᱟ ᱛᱤᱱᱟᱹᱝ ᱜᱟᱱ ᱵᱷᱮᱱᱛᱟ ᱠᱟᱛᱷᱟ ᱵᱚᱱ ᱟᱸᱡᱚᱢ ᱠᱮᱜᱼᱟ᱾ ᱡᱩᱫᱤ ᱱᱚᱣᱟ ᱟᱯᱮ ᱠᱩᱥᱤᱭᱟᱜ ᱠᱟᱱᱟ ᱯᱮ ᱟᱨ ᱵᱟᱝ ᱱᱚᱝᱠᱟ ᱜᱮ ᱟᱨᱦᱚᱸ ᱫᱟᱨᱟᱭ ᱫᱤᱱ ᱨᱮ ᱚᱞ ᱫᱚᱦᱚᱭᱟᱵᱚᱱ, ᱛᱚᱞ ᱫᱚᱦᱚᱭᱟᱵᱚᱱ ᱟᱵᱚᱣᱟᱜ ᱥᱟᱶᱛᱟ ᱨᱮᱭᱟᱜ ᱢᱟᱨᱮ ᱠᱟᱛᱷᱟ ᱠᱚ ᱢᱮᱱᱛᱮ ᱯᱮ ᱢᱚᱱᱮᱭᱮᱫ ᱛᱟᱵᱚᱱᱟ, ᱮᱱᱠᱷᱟᱱ ᱱᱚᱣᱟ ᱵᱷᱤᱰᱤᱭᱳ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ᱾